ᱡᱚᱦᱟᱨ ᱜᱮ ᱥᱟᱱᱟᱢ ᱠᱚᱜᱮ᱾ ᱟᱨ ᱦᱚᱸᱜᱼᱚᱭ ᱱᱤᱛᱚᱜ ᱛᱮᱦᱮᱧ ᱫᱚ ᱤᱭᱟᱹ ᱠᱟᱫᱟ ᱛᱚ, ᱚᱱᱟ ᱫᱟᱜ ᱥᱚᱛᱟᱣ ᱠᱟᱱᱟ, ᱥᱚᱛᱟᱣ ᱦᱩᱭ ᱠᱟᱱᱟ᱾ ᱟᱫᱚ ᱥᱤ ᱜᱟᱱᱚᱜᱼᱟ ᱥᱮ ᱵᱟᱝ, ᱚᱱᱟ ᱜᱮᱠᱚ ᱧᱮᱧᱮᱞ ᱠᱚ ᱠᱩᱞᱤᱧ ᱠᱟᱱᱟ ᱦᱟᱸᱜ, ᱟᱨᱠᱤ ᱪᱮᱫᱠᱟ ᱧᱮᱞᱟ ᱦᱟᱸᱜ ᱠᱤ ᱡᱟᱹᱱᱤ, ᱫᱮᱠᱷᱤ᱾ ᱟᱪᱪᱷᱟ, ᱪᱚᱞᱚ ᱵᱚᱱ ᱛᱟᱦᱚᱞᱮ ᱞᱟᱦᱟ ᱥᱮᱫ ᱵᱚᱱ ᱥᱮᱱ ᱤᱫᱤ ᱞᱮᱱ ᱜᱮ ᱦᱟᱸᱜ᱾ ᱟᱨ ᱦᱚᱸᱜᱼᱚ ᱱᱟ ᱡᱷᱚᱞᱟᱧ ᱤᱫᱤᱭᱟ, ᱟᱨ ᱢᱩᱞᱟᱹ ᱟᱲᱟᱜ ᱤᱧ ᱟᱹᱜᱩ ᱛᱚᱨᱟᱭᱟ ᱦᱟᱸᱜ, ᱦᱮᱸ ᱥᱮ, ᱱᱚᱣᱟ ᱡᱷᱚᱞᱟ ᱛᱮ᱾ ᱱᱚᱣᱟ ᱡᱷᱚᱞᱟ ᱵᱚᱱ ᱤᱫᱤᱭᱮᱫᱟ᱾ ᱪᱚᱞᱚ ᱛᱟᱦᱚᱞᱮ ᱵᱚᱱ ᱪᱟᱞᱟᱣ ᱞᱮᱱ ᱜᱮ, ᱦᱮᱸ ᱥᱮ᱾ ᱟᱨ ᱦᱚᱸᱜᱼᱚᱭ ᱱᱤᱛᱚᱜ ᱤᱧ ᱩᱰᱩᱝ ᱠᱟᱱᱟ, ᱱᱚᱣᱟ ᱫᱚ ᱟᱞᱮᱭᱟᱜ ᱨᱟᱪᱟ ᱠᱟᱱᱟ, ᱧᱮᱞ ᱫᱟᱯᱮ᱾ ᱟᱨ ᱦᱚᱸᱜᱼᱚ ᱱᱚᱣᱟ ᱫᱚ ᱛᱚᱞᱟ ᱜᱟᱹᱰᱤ ᱨᱮ ᱦᱩᱲᱩ ᱦᱩᱭ ᱞᱮᱱᱟ ᱛᱚ, ᱱᱚᱣᱟ ᱦᱚᱞᱟ ᱟᱹᱜᱩ ᱫᱟᱨᱟ ᱦᱩᱭ ᱠᱟᱱᱟ, ᱧᱮᱞ ᱠᱟᱜ ᱜᱮᱭᱟ ᱯᱮ, ᱦᱮᱸ ᱥᱮ᱾ ᱟᱫᱚ ᱱᱚᱣᱟ ᱜᱮ ᱤᱧ ᱟᱭᱳ ᱱᱚᱣᱟ ᱜᱮ ᱠᱩᱴᱟᱹᱢ ᱠᱟᱹᱴᱤᱡ ᱥᱟᱯᱷᱟ ᱠᱟᱜ ᱠᱟᱱᱟᱭ᱾ ᱟᱫᱚ ᱵᱟᱝ ᱦᱩᱭ ᱠᱟᱱ ᱨᱮᱦᱚᱸ ᱪᱮᱫ ᱮᱢ ᱪᱤᱠᱟᱹᱭᱟ, ᱱᱚᱣᱟ ᱜᱮ ᱠᱩᱴᱟᱹᱢ ᱥᱟᱯᱷᱟ ᱦᱩᱭᱩᱜ ᱠᱟᱱᱟ᱾ ᱟᱨ ᱱᱚᱛᱮ ᱫᱚ ᱟᱞᱮᱭᱟᱜ ᱡᱟᱢᱵᱤᱨ ᱫᱟᱨᱮ ᱴᱷᱤᱠ ᱜᱮᱭᱟ, ᱱᱚᱝᱠᱟ ᱛᱮᱫᱚ ᱵᱟᱹᱧ ᱪᱟᱞᱟᱜᱼᱟ, ᱱᱚᱣᱟ ᱫᱷᱟᱨᱮ ᱛᱤᱧ ᱩᱰᱩᱝᱚᱜᱼᱟ᱾ ᱪᱟᱞᱟᱜ ᱠᱟᱹᱱᱟᱹᱧ, ᱪᱚᱞᱚ ᱞᱟᱦᱟ ᱥᱮᱫ ᱪᱟᱞᱟᱣ ᱞᱮᱱ ᱜᱮᱵᱚᱱ, ᱦᱮᱸ ᱵᱟᱝ? ᱱᱚᱣᱟ ᱱᱤᱛᱚᱜ ᱤᱧ ᱛᱟᱲᱟᱢ ᱟᱠᱟᱫᱟ, ᱪᱟᱞᱟᱣ ᱦᱩᱭᱩᱜ ᱠᱟᱱᱟ᱾ ᱟᱫᱚ ᱦᱚᱸᱜᱼᱚᱭ ᱱᱤᱛᱚᱜ ᱤᱧ ᱥᱮᱴᱮᱨ ᱟᱹᱜᱩᱭᱮᱫᱟ᱾ ᱟᱫᱚ ᱤᱭᱟᱹ ᱜᱟᱹᱭ ᱟᱹᱜᱩ ᱜᱚᱲᱚ ᱦᱚᱪᱚᱧᱟ ᱢᱤᱫᱴᱮᱱ, ᱜᱟᱹᱭ ᱞᱤᱧ ᱟᱹᱜᱩ ᱛᱚᱨᱟ ᱠᱚᱣᱟ ᱢᱤᱫᱴᱮᱱ ᱵᱟᱹᱦᱩ, ᱟᱫᱚ ᱵᱟᱹᱧ ᱜᱚᱲᱚ ᱠᱟᱣᱫᱮᱭᱟ᱾ ᱪᱤᱲᱤᱭᱮᱫ ᱠᱚᱣᱟ ᱥᱮ ᱪᱮᱫ? ᱤᱭᱟᱹ ᱱᱚᱣᱟ ᱵᱮᱜᱽ ᱠᱚ ᱠᱳᱞ ᱫᱟᱨᱟ ᱠᱟᱣᱫᱤᱧᱟ, ᱢᱤᱛᱟᱹᱧ ᱠᱟᱱᱟ ᱠᱚ ᱡᱮ ᱢᱩᱞᱟᱹ ᱟᱲᱟᱜ ᱟᱹᱜᱩ ᱫᱟᱨᱟᱭ ᱵᱤᱱ ᱟᱨᱠᱤ᱾ ᱟᱨ ᱚᱱᱮ ᱦᱟᱥᱟ ᱧᱮᱞ ᱫᱟᱨᱟ ᱦᱩᱭᱩᱜᱼᱟ, ᱵᱟᱹᱛᱟᱹᱲᱤ ᱠᱟᱱᱟ ᱥᱮ ᱪᱤᱠᱟᱹ ᱠᱟᱱᱟ, ᱚᱱᱟ ᱧᱮᱞ ᱟᱨᱠᱤ᱾ ᱫᱟᱜ ᱯᱟᱸᱡᱟᱣ ᱦᱩᱭ ᱞᱮᱱᱟ ᱛᱚ᱾ ᱪᱤᱲᱭᱟᱹ ᱦᱩᱭ ᱠᱮᱫ ᱠᱚᱣᱟ? ᱵᱟᱭ ᱨᱟᱹᱜᱤ ᱠᱟᱱᱟ, ᱨᱟᱹᱜᱤ᱾ ᱵᱷᱟᱜᱮ ᱜᱮ ᱨᱚᱲ ᱫᱟᱭ ᱛᱚ᱾ ᱟᱫᱚ ᱨᱟᱹᱜᱤ ᱠᱟᱱᱟ, ᱪᱤᱠᱟᱹ ᱠᱟᱱᱟᱭ ᱵᱟᱹᱧ ᱵᱟᱲᱟᱭᱟ᱾ ᱰᱟᱹᱦᱤᱧ ᱥᱮᱴᱮᱨ ᱟᱹᱜᱩᱭᱮᱫᱟ ᱦᱟᱸᱜ, ᱵᱚᱱ ᱧᱮᱞᱮᱭᱟ ᱦᱟᱸᱜ᱾ ᱟᱨ ᱱᱚᱜᱼᱚᱭ ᱱᱤᱛᱚᱜ ᱯᱮ ᱧᱮᱞ ᱮᱫᱟ, ᱵᱟᱹᱦᱩ ᱫᱚ ᱟᱹᱞᱤᱧ ᱞᱤᱧ ᱪᱟᱞᱟᱜ ᱠᱟᱱᱟ᱾ ᱟᱨ ᱚᱠᱟ ᱛᱮᱞᱤᱧ ᱪᱟᱞᱟᱜ ᱠᱟᱱᱟ, ᱚᱱᱟ ᱯᱮ ᱵᱟᱲᱟᱭ ᱜᱮᱭᱟ ᱛᱚ ᱦᱟᱸᱜ, ᱢᱩᱞᱟᱹ ᱟᱲᱟᱜ ᱟᱹᱜᱩ ᱞᱤᱧ ᱪᱟᱞᱟᱜ ᱠᱟᱱᱟ᱾ ᱟᱨ ᱚᱱᱟ ᱰᱟᱹᱦᱤ ᱵᱟᱹᱛᱟᱹᱲᱤ, ᱦᱮᱸ ᱥᱮ, ᱠᱟᱱᱟ ᱥᱮ ᱵᱟᱝ, ᱫᱟᱜ ᱯᱟᱸᱡᱟᱣ ᱦᱩᱭ ᱞᱮᱱᱟ ᱛᱚ᱾ ᱟᱫᱚ ᱵᱚᱱ ᱪᱚᱞᱚ ᱵᱚᱱ ᱪᱟᱞᱟᱜ ᱠᱟᱱᱟ ᱦᱟᱸᱜ᱾ ᱱᱚᱣᱟ ᱠᱚᱨᱮ ᱯᱮ ᱧᱮᱞ ᱫᱟ ᱛᱚ, ᱪᱮᱫᱠᱟ ᱜᱟᱡᱟᱲ ᱯᱮ ᱧᱮᱞ ᱫᱟ, ᱦᱮᱸ ᱥᱮ? ᱟᱨ ᱱᱚᱝᱠᱟ ᱜᱟᱡᱟᱲ ᱫᱚ ᱵᱟᱝ ᱛᱟᱦᱮᱸ ᱠᱟᱱᱟ ᱟᱞᱮ ᱥᱮᱫ ᱫᱚ, ᱢᱟᱱᱮ ᱟᱹᱰᱤ ᱡᱷᱟᱹᱞ᱾ ᱱᱚᱣᱟ ᱦᱚᱸ ᱚᱱᱛᱮ ᱪᱮᱫᱠᱟ ᱯᱷᱟᱸᱠᱟ ᱧᱮᱞᱚᱜ ᱠᱟᱱᱟ ᱛᱟᱞᱟᱨᱮ, ᱚᱱᱠᱟ ᱯᱩᱨᱟᱹ ᱯᱷᱟᱸᱠᱟ ᱧᱮᱞᱚᱜ ᱛᱟᱦᱮᱱᱟ ᱜᱚᱴᱟ᱾ ᱟᱫᱚ ᱩᱞ ᱵᱟᱜᱟᱱ ᱠᱮᱫᱟ ᱠᱚ ᱡᱮ ᱥᱮᱨᱢᱟ ᱠᱷᱚᱱ, ᱢᱟᱱᱮ ᱚᱱᱠᱟ 5-6 ᱵᱚᱪᱷᱚᱨ ᱦᱩᱭᱩᱜ ᱠᱟᱱᱟ᱾ ᱩᱱ ᱠᱷᱚᱱ ᱮᱛᱚ ᱞᱟᱴᱟᱭᱮᱱᱟ ᱥᱮ, ᱦᱚᱸᱜᱼᱚ ᱱᱟ ᱪᱮᱫ ᱞᱟᱴᱟ ᱠᱚᱪᱚ ᱦᱮᱡ ᱟᱠᱟᱱᱟ, ᱦᱚᱸᱜᱼᱚ ᱱᱟ ᱫᱟᱨᱮ ᱠᱚ ᱜᱚᱴᱟ ᱮᱥᱮᱫ ᱪᱟᱵᱟᱭᱮᱫᱟᱭ᱾ ᱧᱮᱞ ᱫᱟᱯᱮ ᱛᱚ ᱱᱚᱣᱟ ᱠᱚᱨᱮ ᱪᱮᱫ ᱞᱮᱠᱟ ᱞᱟᱴᱟ? ᱢᱟᱱᱮ ᱦᱟᱹᱛᱤ ᱛᱟᱦᱮᱱ ᱨᱮᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱵᱚᱱ ᱧᱮᱞᱮᱫ ᱫᱚ ᱚᱱᱛᱮ, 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 ᱚᱱᱛᱮ ᱞᱟᱝ ᱪᱟᱞᱟᱜ, ᱚᱱᱛᱮ ᱵᱚᱱ ᱪᱟᱞᱟᱜᱼᱟ, ᱚᱱᱛᱮ᱾ ᱫᱷᱩᱱᱤᱭᱟᱹ ᱥᱟᱠᱟᱢ᱾ ᱦᱟᱱᱮ ᱟᱹᱰᱤ ᱦᱩᱰᱤᱧ ᱦᱩᱰᱤᱧ ᱜᱮᱭᱟ᱾ ᱱᱚᱰᱮ ᱩᱢᱩᱞ ᱨᱮ ᱟᱹᱰᱤ ᱪᱮᱦᱨᱟ ᱵᱩᱡᱷᱟᱹᱜ ᱠᱟᱱᱟ ᱥᱮ? ᱨᱟᱵᱟᱝ᱾ ᱥᱟᱞᱟ ᱨᱟᱵᱟᱝ ᱫᱤᱱ ᱦᱚᱸ ᱜᱚᱨᱚᱢ ᱠᱟᱱᱟ᱾ ᱫᱟᱹᱲ ᱟᱹᱪᱩᱨ ᱦᱩᱭᱱᱟ ᱥᱮ ᱩᱱᱠᱩ ᱰᱟᱝᱨᱤ ᱠᱷᱟᱹᱛᱤᱨ᱾ ᱪᱚᱞᱚ᱾ ᱡᱷᱚᱞᱟᱢ ᱟᱹᱜᱩᱭᱮᱫᱟ ᱥᱮ ᱵᱟᱝ ᱭᱟ? ᱩᱠᱩᱨᱤᱡ ᱛᱚ? ᱚ᱾ ᱦᱟᱹᱴ, ᱱᱚᱰᱮ ᱫᱚᱱ ᱯᱟᱨᱚᱢ ᱫᱟᱲᱮᱭᱟᱜ ᱟᱢ ᱥᱮ ᱵᱟᱝ? ᱧᱮᱞ ᱢᱮ, ᱡᱷᱟᱢᱯᱚᱲᱟᱜᱼᱟ᱾ ᱵᱟᱝ ᱜᱮ᱾ ᱞᱚᱝ ᱡᱷᱟᱢᱯ ᱫᱟᱲᱮᱭᱟᱜ ᱜᱮᱭᱟᱭ᱾ ᱥᱮ ᱦᱟᱭ ᱡᱷᱟᱢᱯ, ᱡᱟᱭᱦᱳᱠ᱾ ᱪᱚᱞᱚ ᱵᱚᱱ ᱢᱟᱲᱟᱝ ᱥᱮᱫ ᱱᱤᱛᱚᱜ ᱫᱚ, ᱦᱮᱸ ᱥᱮ᱾ ᱟᱨ ᱟᱞᱮ ᱥᱮᱫ ᱫᱚ ᱤᱭᱟᱹ ᱫᱟᱨᱮ ᱦᱚᱸ ᱡᱟᱹᱥᱛᱤ ᱢᱮᱱᱟᱜ ᱜᱮᱭᱟ, ᱚᱱᱟ ᱠᱷᱤᱡᱩᱨ ᱫᱟᱨᱮ ᱠᱚ᱾ ᱟᱨ ᱵᱷᱟᱜᱮ ᱜᱮ ᱡᱚᱜᱼᱟ᱾ ᱢᱤᱫᱴᱮᱱ ᱫᱟᱨᱮ ᱢᱮᱱᱟᱜ ᱟᱠᱟᱫᱟ ᱚᱱᱟ ᱫᱷᱟᱨᱮ ᱨᱮ, ᱠᱷᱤᱡᱩᱨ ᱡᱩᱫᱤ ᱯᱮ ᱡᱚᱢᱟ ᱥᱮ, ᱠᱷᱤᱡᱩᱨᱮᱢ ᱡᱚᱢ ᱮᱫᱟ ᱥᱮ ᱡᱟᱹᱱᱩᱢ, ᱤᱭᱟᱹ, ᱪᱤᱱᱤᱢ ᱡᱚᱢ ᱮᱫᱟ, ᱵᱟᱢ ᱵᱩᱡᱷᱟᱹᱣ ᱫᱟᱲᱮᱭᱟᱜᱼᱟ, ᱚᱱᱠᱟ ᱥᱤᱵᱤᱞᱟ᱾ ᱦᱟᱱᱮ ᱦᱟᱱᱟᱴᱟᱜ ᱫᱟᱨᱮ, ᱦᱟᱱᱮ, ᱦᱟᱱᱮ ᱦᱟᱸᱰᱮᱱᱟᱜ, ᱚᱱᱟ ᱫᱟᱨᱮ᱾ ᱴᱷᱤᱠ ᱜᱮᱭᱟ ᱛᱟᱦᱚᱞᱮ, ᱪᱟᱞᱟᱣ ᱢᱟᱲᱟᱝ ᱥᱮᱫ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱠᱷᱟᱱ ᱜᱮ ᱱᱚᱜᱼᱚᱭ ᱰᱟᱹᱦᱤ ᱞᱤᱧ ᱥᱮᱴᱮᱨ ᱟᱹᱜᱩᱭᱮᱫᱟ᱾ ᱟᱨ ᱱᱚᱜᱼᱚᱭ ᱟᱨ ᱢᱤᱫ ᱜᱷᱟᱹᱲᱤ ᱠᱷᱟᱱ ᱜᱮ ᱱᱚᱜᱼᱚᱭ ᱰᱟᱹᱦᱤ ᱥᱮᱴᱮᱨ ᱦᱩᱭ ᱠᱟᱱᱟ᱾ ᱚᱸᱰᱮ ᱜᱮᱞᱮ ᱫᱟᱜ ᱞᱮ ᱯᱟᱸᱡᱟᱣ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱚ᱾ ᱟᱨᱤᱭᱟ, ᱚᱱᱟ ᱰᱟᱝᱨᱤ ᱚᱱᱠᱟᱛᱮ ᱤᱭᱟᱹ ᱴᱷᱚᱠᱟᱣ ᱫᱟᱨᱟ ᱦᱩᱭᱱᱟ ᱛᱚ᱾ ᱦᱚᱸᱜᱼᱚ ᱱᱚᱰᱮ ᱜᱮ ᱢᱩᱞᱟᱹ ᱞᱮ ᱨᱚᱦᱚᱭ ᱞᱮᱫᱟ, ᱟᱫᱚ ᱥᱮᱨᱚᱠᱚᱢ ᱵᱟᱝ ᱦᱩᱭ ᱞᱮᱱᱛᱮ ᱟᱫᱚ ᱫᱟᱜ ᱞᱮ ᱯᱟᱸᱡᱟᱣ ᱜᱤᱰᱤ ᱞᱮᱫᱟ᱾ ᱟᱫᱚ ᱱᱚᱜᱼᱚᱭ ᱱᱤᱛᱚᱜ ᱟᱨᱚ ᱱᱚᱣᱟ ᱜᱮ ᱫᱟᱜ ᱯᱟᱸᱡᱟᱣ ᱠᱟᱛᱮ ᱟᱨᱚ ᱚᱢᱚᱱ ᱠᱟᱱᱟ, ᱟᱫᱚ ᱚᱱᱟ ᱜᱮ ᱞᱮ ᱤᱫᱤ ᱞᱟᱹᱜᱤᱫᱼᱟ᱾ ᱱᱚᱣᱟ ᱠᱚ ᱛᱩᱫ ᱠᱟᱛᱮ, ᱟᱫᱚ ᱡᱮᱦᱮᱛᱩ ᱱᱚᱰᱮ ᱫᱚ ᱥᱤ ᱠᱟᱛᱮ ᱛᱩᱲᱤ ᱮᱨ ᱦᱩᱭᱩᱜᱼᱟ ᱛᱚ, ᱚᱱᱟ ᱠᱷᱟᱹᱛᱤᱨ ᱞᱮ ᱛᱩᱫ ᱮᱫᱟ᱾ ᱴᱷᱤᱠ ᱜᱮᱭᱟ, ᱪᱚᱞᱚ ᱵᱚᱱ ᱧᱮᱞ ᱞᱮᱜᱮ᱾ ᱟᱨ ᱱᱚᱣᱟ ᱫᱷᱟᱨᱮ ᱯᱮ ᱧᱮᱞ ᱮᱫᱟ, ᱱᱚᱣᱟ ᱫᱷᱟᱨᱮ ᱫᱚ ᱟᱱᱟᱡᱽ ᱠᱚᱠᱚ ᱪᱟᱥ ᱟᱠᱟᱫᱟ᱾ ᱱᱚᱣᱟ ᱫᱚ ᱮᱴᱟᱜ ᱦᱚᱲ, ᱟᱞᱮ ᱫᱚ ᱵᱟᱝ᱾ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱜᱟᱰᱟ ᱢᱮᱱᱟᱜ ᱟᱠᱟᱫᱟ, ᱦᱮᱸ ᱥᱮ᱾ ᱟᱨ ᱱᱚᱛᱮ ᱫᱚ ᱟᱞᱮᱭᱟᱜ ᱵᱟᱲᱜᱮ, ᱱᱚᱰᱮ ᱜᱮ ᱢᱩᱞᱟᱹ ᱟᱲᱟᱜ ᱥᱤᱫ ᱦᱩᱭᱱᱟ᱾ ᱟᱫᱚ ᱱᱤᱛᱚᱜ ᱥᱤᱫ ᱦᱩᱭ ᱞᱟᱹᱣ ᱠᱟᱱᱟ, ᱚᱲᱟᱜ ᱥᱮᱫ ᱜᱮᱵᱚᱱ ᱪᱟᱞᱟᱜᱼᱟ ᱦᱟᱸᱜ, ᱦᱮᱸ ᱵᱟᱝ? ᱪᱚᱞᱚ ᱛᱟᱦᱚᱞᱮ᱾ ᱴᱷᱤᱠ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱱᱚᱜᱼᱚᱭ ᱜᱩᱰᱰᱩ ᱛᱟᱢ ᱵᱮᱜᱽ ᱪᱮᱫ ᱠᱚ ᱥᱟᱢᱵᱟᱣ ᱠᱟᱱᱟ? ᱟᱲᱟᱜ᱾ ᱟᱲᱟᱜ ᱠᱚ ᱵᱮᱜᱽ ᱨᱮᱞᱤᱧ ᱥᱟᱢᱵᱟᱣ ᱠᱟᱫᱟ ᱟᱨ ᱫᱷᱩᱱᱤᱭᱟᱹ ᱥᱟᱠᱟᱢ᱾ ᱟᱨ ᱱᱤᱛᱚᱜ ᱫᱚ ᱚᱲᱟᱜ ᱞᱤᱧ ᱪᱟᱞᱟᱜᱼᱟ, ᱦᱮᱸ ᱥᱮ᱾ ᱪᱚᱞᱚ᱾ ᱟᱨ ᱱᱤᱛᱚᱜ ᱫᱚ ᱥᱮᱴᱮᱨ ᱠᱮᱫᱟᱞᱤᱧ ᱟᱞᱮᱭᱟᱜ ᱵᱚᱞ ᱰᱟᱹᱦᱤ, ᱦᱮᱸ ᱥᱮ᱾ ᱟᱨ ᱱᱚᱣᱟ ᱵᱚᱞ ᱰᱟᱹᱦᱤ ᱯᱮ ᱧᱮᱞ ᱫᱟᱲᱮᱭᱟᱜ ᱠᱟᱱᱟ, ᱱᱚᱜᱼᱚᱭ ᱚᱱᱟ ᱫᱚ ᱜᱳᱞᱠᱤᱯᱟᱨ ᱚᱱᱮ ᱛᱤᱱᱟᱹᱜ ᱢᱟᱨᱟᱝ ᱤᱧ ᱩᱫᱩᱜ ᱟᱯᱮ ᱠᱟᱱᱟ᱾ ᱚᱱᱟ ᱪᱟᱨᱚ ᱫᱷᱟᱨᱮ ᱛᱮ ᱫᱟᱨᱮ ᱨᱚᱦᱚᱭ ᱢᱮᱱᱟᱜ ᱟᱠᱟᱫᱟ, ᱪᱟᱨᱚ ᱫᱷᱟᱨᱮ ᱛᱮ᱾ ᱟᱨ ᱠᱤᱪᱷᱩ ᱢᱟᱫᱟ ᱠᱷᱟᱹᱛᱤᱨ ᱨᱚᱲ ᱠᱚ ᱵᱮᱥ ᱪᱮᱦᱨᱟ ᱵᱟᱝ ᱦᱚᱭᱛᱳ ᱟᱸᱡᱚᱢ ᱫᱟᱲᱮᱭᱟᱜᱼᱟ, ᱠᱟᱹᱴᱤᱡ ᱜᱚᱫᱟ ᱵᱷᱟᱵᱽ ᱟᱸᱡᱚᱢᱚᱜ ᱠᱟᱱᱟ, ᱡᱟᱦᱟᱱᱟᱜ ᱫᱚ ᱟᱞᱚᱯᱮ ᱢᱚᱱᱮ ᱛᱟᱵᱚᱱᱟ, ᱦᱮᱸ ᱥᱮ᱾ ᱟᱨ ᱟᱵᱚᱦᱟᱣᱟ ᱠᱚ ᱠᱟᱹᱴᱤᱡ ᱠᱷᱟᱨᱟᱯ ᱪᱟᱞᱟᱜ ᱠᱟᱱᱟ ᱛᱚ, ᱟᱨ ᱮᱛᱚ ᱡᱳᱨ ᱛᱮ ᱛᱟᱲᱟᱢ ᱠᱟᱫᱟᱭ ᱥᱮ ᱵᱟᱹᱦᱩ, ᱥᱮᱴᱮᱨ ᱵᱟᱹᱧ ᱥᱮᱴᱮᱨ ᱫᱟᱲᱮᱭᱟᱭ ᱠᱟᱱᱟ᱾ ᱟᱹᱰᱤ ᱡᱳᱨ ᱛᱮᱢ ᱛᱟᱲᱟᱢ ᱟᱠᱟᱫ ᱫᱮᱭᱟ᱾ ᱫᱟᱜ ᱛᱮᱛᱟᱝ ᱠᱟᱫ ᱢᱮᱭᱟ᱾ ᱵᱟᱹᱦᱩ ᱫᱟᱜ ᱛᱮᱛᱟᱝ ᱠᱟᱫᱮᱭᱟ ᱞᱟᱹᱭ ᱫᱟᱭ᱾ ᱪᱚᱞᱚ ᱛᱟᱦᱚᱞᱮ, ᱵᱟᱢ ᱧᱩ ᱠᱮᱭᱟ ᱛᱚ? ᱱᱚᱝᱨᱟ ᱫᱟᱜ ᱠᱚ ᱧᱩ᱾ ᱛᱮᱛᱟᱝ ᱞᱮᱱᱠᱷᱟᱱ ᱚᱱᱟᱜᱮ ᱧᱩ ᱦᱩᱭᱩᱜᱼᱟ᱾ ᱟᱞᱮ ᱡᱷᱟᱨᱱᱟ ᱠᱟᱛᱮ ᱞᱮ ᱧᱩᱭ ᱛᱟᱦᱮᱱᱟ, ᱡᱚᱠᱷᱚᱱ ᱦᱩᱰᱤᱧ ᱵᱮᱛᱟᱨ ᱨᱮ ᱜᱟᱰᱟ ᱨᱮᱞᱮ ᱡᱷᱟᱨᱱᱟᱭ ᱛᱟᱦᱮᱱᱟ, ᱡᱷᱟᱨᱱᱟ ᱠᱟᱛᱮ ᱞᱮ ᱧᱩᱭ ᱛᱟᱦᱮᱱᱟ᱾ ᱪᱚᱞᱚ ᱛᱟᱦᱚᱞᱮ᱾ ᱮ ᱵᱟᱵᱟ, ᱱᱚᱣᱟ ᱢᱟ ᱨᱟᱹᱯᱩᱫ ᱮᱱᱟ, ᱨᱟᱹᱯᱩᱫ ᱟᱠᱟᱱᱟ᱾ ᱱᱤᱭᱟᱹ ᱫᱚᱠᱚ ᱵᱮᱱᱟᱣ ᱞᱮᱫ ᱛᱟᱦᱮᱱᱟ, ᱚᱱᱟ ᱫᱮᱠᱷᱟᱥᱩᱱᱟ ᱞᱟᱹᱜᱤᱫ ᱟᱨᱠᱤ, ᱢᱟᱱᱮ ᱧᱮᱞ ᱵᱟᱲᱟ ᱞᱟᱹᱜᱤᱫ ᱵᱟᱜᱟᱱ ᱠᱚ᱾ ᱟᱫᱚ ᱚᱱᱟ ᱦᱚᱸ ᱨᱟᱹᱯᱩᱫ ᱟᱠᱟᱱᱟ, ᱫᱟᱨᱮ ᱢᱮᱱᱟᱜ ᱟᱠᱟᱫᱟ᱾ ᱦᱮᱸ ᱥᱮ, ᱟᱨ ᱱᱚᱣᱟ ᱫᱷᱟᱨᱮ ᱫᱚ ᱥᱚᱱᱟᱡᱷᱩᱨᱤ ᱠᱚ ᱨᱚᱦᱚᱭ ᱟᱠᱟᱫᱟ᱾ ᱟᱞᱮ ᱥᱮᱫ ᱦᱚᱸ ᱱᱮᱛᱟᱨ ᱫᱚ ᱵᱤᱨ ᱵᱤᱨ ᱜᱮ ᱵᱩᱡᱷᱟᱹᱜ ᱠᱟᱱᱟ᱾ ᱞᱟᱦᱟᱛᱮ ᱢᱟᱱᱮ ᱥᱚᱱᱟᱡᱷᱩᱨᱤ ᱫᱟᱨᱮ ᱥᱮ ᱱᱚᱝᱠᱟ ᱩᱞ ᱵᱟᱜᱟᱱ ᱫᱚ ᱵᱟᱝ ᱛᱟᱦᱮᱸ ᱠᱟᱱᱟ᱾ ᱧᱮᱞ ᱫᱟᱯᱮ ᱛᱤᱱᱟᱹᱜ ᱩᱞ ᱫᱟᱨᱮ᱾ ᱦᱮᱸ᱾ ᱟᱨ ᱱᱤᱛᱚᱜ ᱚᱲᱟᱜ ᱞᱤᱧ ᱥᱮᱴᱮᱨ ᱟᱹᱜᱩ ᱜᱚᱫ ᱠᱟᱫᱟ᱾ ᱦᱩᱰᱤᱧ ᱵᱟᱵᱟ ᱜᱚ, ᱦᱩᱰᱤᱧ ᱵᱟᱵᱟ, ᱚᱠᱟᱭᱮᱱᱟᱢ ᱜᱚ ᱪᱷᱟᱱᱟ? ᱮᱭ, ᱦᱮᱸ, ᱪᱮᱫ ᱞᱤᱧ ᱟᱹᱜᱩ ᱟᱠᱟᱫ ᱢᱮᱭᱟ? ᱪᱮᱫ ᱞᱤᱧ ᱟᱹᱜᱩ ᱟᱠᱟᱫ ᱢᱮᱭᱟ? ᱟᱨ ᱦᱚᱸᱜᱼᱚᱭ ᱱᱤᱛᱚᱜ ᱯᱮ ᱧᱮᱞ ᱮᱫᱟ, ᱱᱤᱛᱚᱜ ᱫᱚ ᱛᱤᱠᱤᱱ ᱟᱠᱟᱱᱟ ᱥᱮ, ᱟᱨ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ᱾ ᱛᱤᱠᱤᱱ ᱵᱮᱲᱟ ᱫᱚ ᱠᱟᱹᱴᱤᱡ ᱡᱷᱟᱞ ᱪᱷᱟᱲᱟ ᱡᱚᱢ ᱵᱟᱝ ᱵᱩᱡᱷᱟᱹᱣ ᱠᱟᱱᱟ, ᱪᱮᱫᱟᱜ ᱥᱮ ᱢᱟᱸᱫᱟ ᱠᱚ ᱠᱚᱛᱮ ᱢᱟᱱᱮ ᱢᱚᱪᱟ ᱠᱚ ᱥᱟᱵ ᱟᱠᱟᱱᱟ᱾ ᱟᱫᱚ ᱱᱚᱜᱼᱚᱭ ᱱᱚᱰᱮ ᱵᱟᱹᱦᱩᱭ ᱨᱤᱫ ᱮᱫᱟ ᱛᱚ, ᱟᱫᱚ ᱱᱚᱜᱼᱚᱭ ᱪᱮᱫ ᱠᱚᱢ ᱨᱤᱫ ᱮᱫᱟ? ᱫᱷᱩᱱᱤᱭᱟᱹ ᱯᱟᱛᱟ ᱟᱨ ᱴᱮᱢᱟᱴᱳᱞ ᱟᱨ ᱪᱮᱫ ᱢᱮᱱᱟᱜᱼᱟ? ᱟᱨ ᱢᱟᱹᱨᱤᱪ, ᱴᱮᱵᱞᱮᱴ ᱞᱮᱠᱟᱱ ᱢᱟᱹᱨᱤᱪ, ᱱᱚᱣᱟ ᱠᱟᱱᱟ ᱢᱟᱹᱨᱤᱪ᱾ ᱦᱚᱸᱜᱼᱚ ᱱᱟ ᱢᱤᱫᱴᱮᱱ ᱢᱮᱥᱟᱣᱟᱜ ᱠᱟᱱᱟᱞᱮ᱾ ᱟᱫᱚ ᱨᱤᱫ ᱦᱩᱭᱩᱜ ᱠᱟᱱᱟ ᱦᱟᱸᱜ, ᱟᱨ ᱫᱟᱠᱟ ᱡᱚᱢ ᱟᱵᱚᱱ, ᱦᱮᱸ ᱥᱮ᱾ ᱪᱚᱞᱚ ᱛᱟᱦᱚᱞᱮ, ᱪᱮᱫ ᱞᱮᱠᱟ ᱴᱮᱥᱴ ᱵᱩᱡᱷᱟᱹᱜᱼᱟ? ᱱᱚᱜᱼᱚᱭ ᱱᱤᱛᱚᱜ ᱱᱮᱢᱟᱱ ᱪᱟᱴᱱᱤ ᱟᱛᱮ ᱫᱟᱠᱟᱧ ᱡᱚᱢ ᱞᱟᱹᱜᱤᱫ, ᱫᱟᱠᱟ ᱡᱚᱢᱤᱧ ᱫᱩᱲᱩᱵ ᱟᱠᱟᱱᱟ, ᱦᱮᱸ ᱥᱮ᱾ ᱟᱨ ᱱᱚᱜᱼᱚᱭ ᱢᱟᱨᱮ ᱪᱟᱣᱞᱮ ᱨᱮᱱᱟᱜ ᱫᱟᱠᱟ ᱧᱮᱞᱮᱫ ᱜᱮᱭᱟ ᱯᱮ ᱪᱮᱫ ᱞᱮᱠᱟ ᱧᱮᱞᱚᱜ ᱠᱟᱱᱟ᱾ ᱴᱷᱤᱠ ᱜᱮᱭᱟ, ᱡᱚᱢ ᱜᱚᱫ ᱞᱮᱠᱚ ᱵᱚᱱ, ᱦᱮᱸ ᱵᱟᱝ? ᱟᱨ ᱫᱟᱨᱩᱱ ᱴᱮᱥᱴ ᱠᱟᱱᱟ᱾ ᱟᱯᱮ ᱦᱚᱸ ᱡᱚᱢ ᱯᱮ ᱱᱚᱝᱠᱟ ᱠᱟᱛᱮ, ᱦᱮᱸ ᱥᱮ᱾ ᱟᱨ ᱢᱟᱡᱟᱱ ᱫᱟᱠᱟ ᱛᱚ ᱥᱤᱵᱤᱞ ᱜᱮ ᱡᱷᱟᱞ ᱡᱷᱳᱞ ᱟᱛᱮ ᱫᱚ᱾ ᱟᱨ ᱦᱚᱸᱜᱼᱚᱭ ᱱᱤᱛᱚᱜ ᱫᱚᱯᱮ ᱧᱮᱞ ᱮᱫᱟ ᱛᱟᱨᱟᱥᱤᱧ ᱜᱚᱫ ᱟᱠᱟᱱᱟ, ᱦᱮᱸ ᱥᱮ᱾ ᱟᱨ ᱮᱞᱟᱝ ᱡᱟᱦᱟᱸ ᱛᱤᱠᱤᱱ ᱵᱮᱲᱟ ᱟᱲᱟᱜ ᱵᱚᱱ ᱟᱹᱜᱩ ᱞᱮᱫᱟ ᱥᱮ, ᱚᱱᱟ ᱱᱤᱛᱚᱜ ᱫᱚ ᱱᱚᱜᱼᱚ ᱱᱚᱛᱮ ᱨᱮ ᱤᱧ ᱟᱭᱳ ᱥᱟᱞᱟ ᱪᱷᱩᱴᱟᱹᱣ ᱟᱠᱟᱱᱟᱭ, ᱦᱚᱸᱜᱼᱚ ᱱᱚᱰᱮ ᱥᱟᱞᱟᱭᱮᱫᱟᱭ᱾ ᱟᱫᱚ ᱱᱚᱣᱟ ᱟᱲᱟᱜ ᱜᱮᱵᱚᱱ ᱩᱛᱩᱭᱟ ᱦᱟᱸᱜ, ᱩᱛᱩᱭᱟᱠᱚ, ᱦᱮᱸ ᱥᱮ᱾ ᱟᱨ ᱱᱚᱛᱮ ᱨᱮ ᱵᱟᱹᱦᱩ ᱫᱚ ᱫᱟᱠᱟ ᱤᱥᱤᱱ ᱮᱫᱟᱭ, ᱢᱟᱱᱮ ᱫᱟᱠᱟ ᱤᱥᱤᱱ ᱫᱚ ᱰᱮᱞᱤ ᱜᱮ ᱫᱟᱠᱟ ᱤᱥᱤᱱ ᱦᱩᱭᱩᱜᱼᱟ ᱥᱮ, ᱟᱫᱚ ᱰᱮᱞᱤ ᱜᱮᱵᱚᱱ ᱡᱚᱢᱟ, ᱵᱟᱵᱚᱱ ᱤᱥᱤᱱ ᱞᱮᱱᱠᱷᱟᱱ ᱚᱠᱟᱨᱮᱵᱚᱱ ᱡᱚᱢᱟ, ᱦᱮᱸ ᱥᱮ᱾ ᱟᱫᱚ ᱤᱧ ᱫᱚ ᱮᱞᱟᱝ ᱰᱟᱝᱨᱟ ᱡᱟᱦᱟᱸ ᱪᱤᱲᱭᱟᱹ ᱦᱚᱴᱚ ᱦᱩᱭ ᱞᱮᱱᱟ, ᱩᱱᱠᱩ ᱜᱮ ᱟᱹᱜᱩᱧ ᱪᱟᱞᱟᱜ ᱠᱟᱱᱟ ᱦᱟᱸᱜ, ᱦᱮᱸ ᱥᱮ᱾ ᱟᱫᱚ ᱟᱹᱜᱩ ᱫᱚ ᱪᱟᱞᱟᱜ ᱫᱚ ᱵᱟᱹᱧ ᱫᱮᱠᱷᱟᱣ ᱮᱫᱟ, ᱦᱮᱸ ᱥᱮ, ᱮᱞᱟᱝ ᱤᱫᱤ ᱦᱩᱭ ᱠᱟᱱᱟ, ᱦᱮᱸ ᱥᱮ᱾ ᱴᱷᱤᱠ ᱜᱮᱭᱟ ᱦᱟᱸᱜ᱾